ᱴᱟᱱ, ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩ ᱰᱟᱱ, ᱠᱩᱨᱩ᱾ ᱚᱠᱟᱛᱮᱢ ᱪᱟᱞᱟᱜ ᱠᱟᱱᱟ, ᱦᱮᱸ? ᱦᱮᱸ? ᱚᱠᱟᱛᱮᱢ ᱪᱟᱞᱟᱜ ᱠᱟᱱᱟ? ᱚᱠᱟᱛᱤᱧ ᱥᱮᱱᱚᱜ ᱠᱟᱱᱟ? ᱦᱮᱸ? ᱠᱟᱹᱢᱤᱧ ᱥᱮᱱᱚᱜ ᱠᱟᱱᱟ᱾ ᱠᱟᱹᱢᱤ? ᱦᱳᱭ᱾ ᱭᱟ, ᱟᱢ ᱢᱟ ᱤᱧ ᱴᱷᱮᱱ ᱠᱷᱚᱱᱟᱜ ᱮᱰᱵᱷᱟᱱᱥ ᱯᱩᱭᱥᱟᱹᱢ ᱤᱫᱤ ᱠᱟᱜᱼᱟ᱾ ᱩᱠᱩᱨ ᱤᱧ ᱴᱷᱮᱱ ᱢᱟᱛᱚ ᱠᱟᱹᱢᱤ ᱵᱟᱢ ᱦᱮᱡ ᱠᱟᱱᱟ᱾ ᱦᱳᱭ, 250 ᱴᱟᱠᱟᱧ ᱤᱫᱤ ᱞᱮᱫ᱾ ᱦᱳᱭ᱾ ᱟᱫᱚ ᱵᱟᱹᱧ ᱪᱟᱞᱟᱣ ᱟᱠᱟᱱᱟ, ᱟᱫᱚ ᱟᱨ ᱢᱤᱫ ᱦᱚᱲᱟᱜ ᱠᱟᱹᱢᱤᱧ ᱥᱟᱵ ᱠᱮᱜᱼᱟ ᱥᱮ᱾ ᱟᱨ ᱢᱤᱫ ᱦᱚᱲᱟᱜ? ᱦᱳᱭ᱾ ᱟᱫᱚ ᱤᱧᱟᱹᱜ ᱯᱩᱭᱥᱟᱹ ᱡᱮᱢ ᱤᱫᱤ ᱟᱠᱟᱫ, ᱚᱱᱟ ᱨᱮᱱᱟᱜ ᱫᱚ ᱚᱠᱚᱭ ᱠᱟᱹᱢᱤᱭᱟ? ᱚᱱᱟ ᱨᱮᱱᱟᱜ ᱦᱚᱸ ᱠᱟᱹᱢᱤ ᱦᱩᱭᱩᱜᱼᱟ ᱥᱮ᱾ ᱟᱫᱚ ᱵᱟᱝ ᱦᱩᱭᱩᱜᱼᱟ᱾ ᱟᱫᱚ ᱮᱴᱠᱮᱴᱚᱬᱮ ᱨᱤᱧ ᱯᱟᱲᱟᱣ ᱞᱮᱱᱟ ᱩᱱ ᱡᱚᱠᱷᱚᱱ ᱢᱟ᱾ ᱦᱮᱸ᱾ ᱤᱧ ᱟᱭᱳ ᱨᱩᱣᱟᱹᱜ ᱠᱟᱱ ᱛᱟᱦᱮᱸᱫ, ᱚᱱᱟ ᱠᱷᱟᱹᱛᱤᱨ 250 ᱴᱟᱠᱟ ᱢᱤᱫ ᱫᱤᱱᱟᱜ ᱠᱟᱹᱢᱤ ᱢᱩᱡᱽᱨᱤᱧ ᱤᱫᱤ ᱞᱮᱫᱼᱟ᱾ ᱟᱫᱚ ᱤᱧ ᱟᱭᱳ ᱱᱤᱛ ᱵᱮᱥ ᱮᱱᱟᱭ, ᱟᱫᱚ ᱛᱟᱞᱟᱨᱮ ᱠᱟᱹᱢᱤ ᱦᱚᱸ ᱵᱟᱯᱮ ᱦᱚᱦᱚ ᱞᱮᱫᱼᱟ, ᱚᱱᱟ ᱠᱷᱟᱹᱛᱤᱨ ᱤᱧ ᱫᱚ ᱮᱴᱟᱜ ᱨᱤᱧ ᱪᱟᱞᱟᱣᱮᱱᱟ᱾ ᱮᱭᱟ, ᱤᱧᱤᱧ ᱪᱟᱞᱟᱜ ᱠᱟᱱ ᱛᱟᱦᱮᱸᱫ ᱮᱴᱟᱜ ᱨᱮ ᱠᱟᱹᱢᱤ, ᱚᱱᱟᱛᱮ ᱵᱟᱹᱧ ᱦᱚᱦᱚ ᱫᱟᱲᱮᱭᱟᱜ ᱢᱮ᱾ ᱟᱫᱚ ᱯᱩᱭᱥᱟᱹᱢ ᱤᱫᱤ ᱠᱟᱜᱼᱟ ᱡᱚᱠᱷᱚᱱ, ᱟᱢ ᱢᱟᱢ ᱪᱟᱞᱟᱜᱼᱟ ᱛᱚ ᱤᱧ ᱴᱷᱮᱱ᱾ ᱟᱫᱚ ᱛᱮᱦᱮᱧ ᱯᱮ ᱠᱟᱹᱢᱤ? ᱠᱟᱹᱢᱤ ᱞᱟᱦᱟ ᱵᱟᱭ ᱪᱮᱛᱟ᱾ ᱤᱧ ᱫᱚ ᱟᱫᱚ ᱵᱟᱹᱧ ᱪᱟᱞᱟᱜᱼᱟ, ᱮᱴᱟᱜ ᱠᱷᱚᱡ ᱦᱚᱸ ᱯᱩᱭᱥᱟᱹᱧ ᱟᱹᱜᱩ ᱠᱟᱜ ᱫᱚ, ᱟᱯᱮᱭᱟᱜ ᱫᱚ ᱢᱟᱨᱮᱭᱮᱱᱟ, ᱤᱧ ᱫᱚ ᱚᱸᱰᱮ ᱫᱚᱧ ᱦᱤᱲᱤᱧ ᱠᱮᱜᱼᱟ᱾ ᱦᱤᱲᱤᱧ ᱠᱮᱜᱼᱟᱢ? ᱦᱳᱭ᱾ ᱟᱢ ᱪᱟᱞᱟᱜ ᱟᱢ ᱥᱮ ᱵᱟᱝᱟ ᱞᱚᱜᱚᱱ ᱞᱟᱹᱭ ᱢᱮ᱾ ᱤᱧ ᱫᱚ ᱵᱟᱝᱟ, ᱤᱧ ᱫᱚ ᱦᱟᱱᱠᱩ ᱦᱮᱸ, ᱤᱧ ᱴᱷᱮᱱ ᱢᱟ ᱵᱟᱢ ᱪᱟᱞᱟᱜᱼᱟ, ᱵᱟᱢ ᱪᱟᱞᱟᱜᱼᱟ᱾ ᱦᱮᱸ᱾ ᱟᱨᱦᱚᱸ ᱦᱚᱲ ᱴᱷᱮᱱᱮᱢ ᱪᱟᱞᱟᱜ ᱠᱟᱱᱟ ᱵᱟᱝ? ᱟᱨᱦᱚᱸ ᱯᱩᱭᱥᱟᱹᱢ ᱤᱫᱤ ᱟᱠᱟᱫᱼᱟ ᱟᱨᱦᱚᱸ᱾ ᱦᱳᱭ, ᱮᱫᱟ ᱯᱷᱚᱛᱮ ᱛᱟᱠᱚᱣᱟᱜ᱾ ᱯᱷᱚᱛᱮ ᱛᱟᱠᱚᱣᱟᱜ ᱮᱢ ᱤᱫᱤ ᱟᱠᱟᱫᱼᱟ? ᱦᱮᱸ᱾ ᱟᱢ ᱫᱚ ᱪᱤᱞᱤ ᱞᱮᱠᱟᱱᱟᱢ ᱢᱟᱥᱮ? ᱱᱚᱝᱠᱟ ᱦᱚᱲ ᱯᱩᱭᱥᱟᱹ ᱠᱚ ᱜᱮᱸᱰᱟᱣ ᱠᱚᱣᱟ ᱵᱟ? ᱜᱮᱸᱰᱟ ᱫᱚ ᱵᱟᱝᱟ, ᱦᱤᱞᱤ ᱠᱟᱛᱷᱟ ᱵᱩᱡᱷᱟᱹᱣ ᱢᱮ᱾ ᱜᱮᱸᱰᱟ ᱫᱚ ᱵᱟᱹᱧ ᱜᱮᱸᱰᱟᱭᱮᱫ ᱢᱮᱭᱟ, ᱵᱩᱡᱷᱟᱹᱣ᱾ ᱤᱧ ᱫᱚ ᱮᱰᱵᱷᱟᱱᱥ ᱤᱧ ᱦᱟᱛᱟᱣ ᱞᱮᱫᱼᱟ ᱠᱟᱹᱢᱤ ᱵᱟᱠᱷᱨᱟ᱾ ᱵᱟᱢ ᱮᱢᱟᱫᱤᱧᱟ ᱠᱟᱹᱢᱤ, ᱮᱴᱟᱜ ᱨᱤᱧ ᱪᱟᱞᱟᱣᱮᱱᱟ᱾ ᱚᱱᱟ ᱠᱷᱟᱹᱛᱤᱨ ᱱᱤᱛᱚᱜ ᱫᱚ ᱩᱱᱠᱩ ᱠᱚ ᱦᱚᱦᱚ ᱠᱟᱣᱫᱤᱧᱟ, ᱩᱱᱠᱩ ᱵᱟᱹᱧ ᱢᱟᱱᱟ ᱫᱟᱲᱮᱭᱟᱠᱚᱣᱟ᱾ ᱛᱮᱦᱮᱧ ᱥᱮᱛᱟᱜ ᱨᱮ ᱯᱩᱭᱥᱟᱹ ᱠᱚ ᱮᱢ ᱠᱟᱣᱫᱤᱧᱟ᱾ ᱛᱮᱦᱮᱧ ᱥᱮᱛᱟᱜ ᱨᱮ? ᱦᱮᱸ᱾ ᱤᱧ ᱫᱚ ᱩᱱᱟᱹᱜ ᱫᱤᱱ ᱨᱤᱧ ᱮᱢ ᱠᱟᱜ ᱢᱮ ᱫᱚ᱾ ᱚᱱᱟ ᱠᱷᱟᱹᱛᱤᱨᱤᱧ ᱞᱟᱹᱭᱮᱫᱼᱟ, ᱚᱱᱟ ᱫᱚ ᱢᱟᱨᱮᱭᱮᱱ ᱫᱚ᱾ ᱢᱟᱨᱮᱭᱮᱱᱟ? ᱦᱮᱸ᱾ ᱤᱧ ᱫᱚ ᱪᱮᱫ ᱦᱚᱸ ᱵᱟᱹᱧ ᱵᱟᱲᱟᱭᱟ᱾ ᱪᱚᱞᱚ ᱤᱧ ᱴᱷᱮᱱ ᱠᱟᱹᱢᱤ᱾ ᱵᱟᱝᱟ, ᱦᱮᱸ, ᱵᱟᱝ᱾ ᱚᱠᱟᱛᱮᱢ ᱪᱟᱞᱟᱜ ᱠᱟᱱᱟ? ᱪᱚᱞᱚ᱾ ᱦᱟᱯᱮ, ᱦᱟᱯᱮ᱾ ᱪᱚᱞᱚ, ᱤᱧ ᱴᱷᱮᱱ ᱠᱟᱹᱢᱤᱧ ᱞᱟᱹᱭᱟᱢ ᱠᱟᱱᱟ᱾ ᱤᱫᱤ ᱩᱛᱟᱹᱨᱤᱧ ᱢᱮ᱾ ᱟᱫᱚ ᱵᱟᱹᱧ ᱤᱫᱤ ᱢᱮᱭᱟ᱾ ᱟᱞᱚᱢ ᱤᱫᱤᱧᱟ ᱵᱟᱠᱷᱟᱡ᱾ ᱪᱮᱫᱟᱜ? ᱮ ᱜᱩᱨᱵᱟᱹ, ᱫᱩᱭᱟ ᱫᱟᱹᱲ ᱛᱟᱞᱟᱝ ᱢᱮ᱾ ᱜᱤᱫᱽᱨᱟᱹ ᱵᱟᱢ ᱫᱟᱹᱲ ᱦᱚᱪᱚ ᱠᱮᱫᱮᱭᱟ? ᱟᱢ ᱫᱚᱧ ᱟᱲᱟᱜ ᱢᱮᱛᱮ᱾ ᱤᱧ ᱫᱚ ᱵᱟᱹᱧ ᱫᱟᱹᱲᱟ ᱡᱮ᱾ ᱦᱮᱸ᱾ ᱡᱮ ᱠᱟᱛᱷᱟ ᱫᱚ ᱦᱩᱭᱩᱜ ᱠᱟᱱᱟ, ᱦᱮᱸ᱾ ᱠᱟᱹᱢᱤ, ᱱᱤᱦᱟᱹᱛᱤᱧ ᱠᱟᱹᱢᱤᱭᱟ᱾ ᱠᱟᱹᱢᱤᱭᱟᱢ? ᱦᱮᱸ, ᱦᱮᱸ, ᱱᱤᱦᱟᱹᱛᱤᱧ ᱠᱟᱹᱢᱤᱭᱟ᱾ ᱢᱮᱱᱠᱷᱟᱱ ᱛᱮᱦᱮᱧ ᱫᱚ ᱵᱟᱝ, ᱛᱮᱦᱮᱧ ᱫᱚ ᱵᱟᱝ, ᱛᱮᱦᱮᱧ ᱫᱚ ᱵᱟᱝ᱾ ᱟᱢ ᱞᱩᱛᱩ ᱯᱩᱛᱩ ᱫᱟᱹᱲ ᱠᱮᱜ ᱟᱢ ᱛᱚ, ᱫᱟᱹᱲ ᱢᱮ ᱫᱩ, ᱛᱤᱱᱟᱹᱜ ᱡᱷᱟᱹᱞᱮᱢ ᱫᱟᱹᱲᱮᱜᱼᱟ? ᱤᱧ ᱛᱟᱲᱟᱜ ᱟᱢᱟ, ᱚᱠᱟ ᱞᱮᱠᱟᱢ ᱵᱷᱟᱹᱵᱤ ᱠᱟᱹᱫᱤᱧ ᱛᱮ? ᱠᱟᱱᱟᱭᱟ? ᱤᱧ ᱢᱟ ᱵᱟᱹᱫᱽ ᱥᱮᱱ ᱠᱷᱚᱱ ᱱᱤᱛ ᱞᱮ ᱨᱩᱣᱟᱹᱲ ᱠᱟᱱᱟ᱾ ᱨᱩᱣᱟᱹᱲ ᱠᱟᱱᱟᱭ? ᱦᱳᱭ᱾ ᱟᱪᱪᱷᱟ ᱵᱟᱹᱵᱩᱨᱟᱭ, ᱟᱢ ᱫᱚ ᱦᱚᱲ ᱴᱷᱮᱱ ᱠᱟᱹᱢᱤᱢ ᱪᱟᱞᱟᱣ ᱟᱠᱟᱱᱟ, ᱱᱤᱛᱮᱢ ᱨᱩᱣᱟᱹᱲ ᱠᱟᱱᱟ ᱵᱟ? ᱦᱟᱯᱮ ᱞᱟᱝ ᱯᱟᱲᱟᱜ ᱢᱮ ᱦᱟᱸᱜ᱾ ᱫᱩ ᱪᱟᱞᱟᱜ ᱢᱮ, ᱫᱩ, ᱫᱩ᱾ ᱚᱠᱟᱛᱮᱢ ᱪᱟᱞᱟᱜ ᱠᱟᱱᱟ? ᱦᱮᱸ? ᱚᱠᱟᱛᱮᱢ ᱪᱟᱞᱟᱜ ᱠᱟᱱᱟ? ᱚᱠᱟᱛᱮᱧ ᱥᱮᱱᱚᱜ ᱠᱟᱱᱟ? ᱠᱟᱹᱢᱤ ᱠᱷᱚᱱᱤᱧ ᱨᱩᱣᱟᱹᱲ ᱠᱟᱱᱟ, ᱟᱫᱚ ᱚᱠᱟᱛᱮ ᱚᱲᱟᱜ ᱤᱧ ᱥᱮᱱᱚᱜ ᱠᱟᱱᱟ? ᱦᱮᱛᱤᱭᱟ? ᱦᱮᱸ᱾ ᱟᱢ ᱫᱚ ᱢᱟᱲᱟᱝ ᱞᱟᱹᱭ ᱢᱮᱥᱮ, ᱚᱠᱚᱭᱟᱜ ᱯᱩᱭᱥᱟᱹ ᱢᱟᱲᱟᱝ ᱮᱢ ᱦᱟᱛᱟᱣ ᱟᱠᱟᱫ ᱞᱟᱹᱭ ᱢᱮᱥᱮ? ᱟᱢᱟᱜ ᱯᱩᱭᱥᱟᱹ ᱜᱮ᱾ ᱟᱫᱚ ᱤᱧ ᱴᱷᱮᱱ ᱠᱟᱹᱢᱤ ᱵᱟᱭ ᱪᱟᱞᱟᱣ ᱠᱟᱛᱮ ᱦᱚᱲ ᱴᱷᱮᱱ ᱫᱚ ᱪᱮᱫ ᱮᱢ ᱪᱟᱞᱟᱜ ᱠᱟᱱᱟ? ᱟᱫᱚ ᱮᱱᱟᱝ ᱮᱢ ᱥᱟᱵ ᱞᱤᱫᱤᱧᱟ, ᱥᱮᱛᱟᱜ ᱵᱮᱲᱟ ᱤᱧᱤᱧ ᱫᱟᱹᱲ ᱠᱮᱫ ᱫᱚ᱾ ᱫᱟᱹᱲ ᱠᱮᱜ ᱟᱢ, ᱫᱟᱹᱲ ᱯᱩᱪᱩᱡ ᱮᱱᱟᱢ, ᱤᱧ ᱫᱚ ᱪᱮᱫ ᱤᱧ ᱵᱟᱹᱜᱤᱭᱟᱢᱟ? ᱟᱫᱚ ᱪᱟᱵᱟᱭᱮᱱ ᱫᱚ ᱚᱱᱟ ᱢᱟ᱾ ᱦᱮᱸ, ᱪᱟᱵᱟᱭᱮᱱᱟ᱾ ᱚᱱᱟ ᱯᱩᱭᱥᱟᱹ ᱞᱚᱜᱚᱱ ᱮᱢᱟᱹᱧ ᱢᱮ᱾ ᱟᱢ ᱫᱚ ᱮᱱᱟᱝ ᱠᱷᱚᱱ ᱱᱚᱰᱮᱢ ᱦᱚᱨᱦᱚ ᱠᱟᱹᱫᱤᱧ᱾ ᱱᱚᱰᱮᱧ ᱦᱚᱨᱦᱚ ᱠᱟᱜ ᱢᱮᱭᱟ, ᱟᱯᱮ ᱵᱟᱹᱵᱩᱧ ᱠᱩᱞᱤ ᱠᱟᱫᱮᱭᱟ᱾ ᱚ, ᱟᱞᱮ ᱵᱟᱹᱵᱩᱭ ᱞᱟᱹᱭᱟᱫ ᱢᱮᱭᱟ ᱱᱚᱣᱟ ᱦᱚᱨ ᱛᱤᱧ ᱦᱤᱡᱩᱜ ᱠᱟᱱᱟ᱾ ᱟᱫᱚ ᱚᱱᱟᱛᱤᱧ ᱵᱟᱲᱟᱭ ᱠᱮᱜᱼᱟ ᱥᱮ ᱵᱟᱠᱷᱟᱱᱤᱧ ᱵᱟᱲᱟᱭ ᱠᱮᱭᱟ? ᱤᱧ ᱢᱟ ᱠᱷᱟᱹᱞᱤ ᱠᱷᱟᱹᱞᱤ ᱛᱟᱺᱜᱤ ᱠᱟᱭᱟᱹᱧ ᱦᱮᱸ᱾ ᱦᱟᱯᱮ ᱦᱟᱸᱜ ᱤᱧ ᱪᱟᱞᱟᱣ ᱞᱮᱱ ᱜᱮ, ᱩᱱᱤ ᱟᱞᱮ ᱵᱟᱹᱵᱩ ᱫᱚ ᱦᱟᱸᱜ ᱤᱧ ᱚᱫᱷᱟᱭᱟ᱾ ᱚᱱᱟ ᱢᱟᱲᱟᱝ ᱨᱮ ᱤᱧᱤᱧ ᱚᱫᱷᱟᱣ ᱢᱮᱭᱟ᱾ ᱚᱫᱷᱟᱭᱤᱧᱟ? ᱟᱫᱚ? ᱮ ᱦᱤᱞᱤ, ᱦᱮᱸ, ᱠᱟᱛᱷᱟ ᱵᱩᱡᱷᱟᱹᱣ ᱢᱮ᱾ ᱠᱟᱛᱷᱟ ᱵᱩᱡᱷᱟᱹᱣ ᱢᱮ, ᱚᱱᱟ ᱫᱚ ᱢᱟᱨᱮ ᱠᱟᱛᱷᱟ ᱪᱟᱵᱟᱭᱮᱱᱟ, ᱟᱲᱟᱜ ᱠᱟᱹᱧ ᱢᱮ᱾ ᱨᱟᱲᱟ ᱠᱮᱫ ᱛᱤᱧ ᱫᱚ᱾ ᱨᱟᱲᱟ ᱠᱮᱫ ᱛᱟᱢᱟᱹᱧ ᱵᱟ ᱪᱮᱛᱟ? ᱱᱚᱣᱟ ᱫᱚ ᱤᱧᱤᱧ ᱤᱫᱤ ᱛᱟᱢᱟ᱾ ᱯᱩᱭᱥᱟᱹ ᱵᱟᱢ ᱮᱢ ᱠᱟᱣᱫᱤᱧᱟ ᱥᱮ? ᱮ ᱦᱤᱞᱤ, ᱮ ᱦᱤᱞᱤ, ᱤᱡᱽᱡᱚᱛ ᱠᱟ ᱥᱟᱣᱟᱞ ᱦᱮ, ᱵᱩᱡᱷᱟᱹᱣ? ᱤᱡᱽᱡᱚᱛ ᱠᱟ ᱥᱟᱣᱟᱞ ᱦᱮ, ᱦᱤᱞᱤ᱾ ᱱᱚᱣᱟ ᱠᱚ ᱤᱫᱤ ᱛᱟᱢᱟ᱾ ᱵᱟᱝᱟ, ᱵᱟᱝ᱾ ᱟᱞᱚᱢ ᱨᱟᱲᱟᱭ ᱛᱤᱧᱟ ᱦᱤᱞᱤ᱾ ᱯᱩᱭᱥᱟᱹ ᱛᱤᱱᱟᱹᱜ ᱛᱮ 250 ᱴᱟᱠᱟ ᱵᱟ? ᱚᱱᱟ ᱨᱮᱱᱟᱜ ᱰᱚᱵᱚᱞ ᱫᱚ ᱦᱩᱭᱩᱜ ᱠᱟᱱᱟ 500 ᱴᱟᱠᱟ, ᱦᱮᱸ? ᱦᱳᱭ᱾ 500 ᱴᱟᱠᱟᱧ ᱮᱢᱟᱢᱟ ᱦᱤᱞᱤ, ᱟᱲᱟᱜ ᱠᱟᱹᱧ ᱢᱮ, ᱤᱡᱽᱡᱚᱛ ᱠᱟ ᱥᱟᱣᱟᱞ ᱦᱮ ᱦᱤᱞᱤ, ᱤᱡᱽᱡᱚᱛ ᱠᱟ ᱥᱟᱣᱟᱞ ᱦᱮ᱾ ᱤᱡᱽᱡᱚᱛ ᱠᱟ ᱥᱟᱣᱟᱞ? ᱦᱳᱭ, ᱦᱳᱭ᱾ ᱦᱮᱸ, ᱠᱚᱲᱟ ᱜᱤᱫᱽᱨᱟᱹ ᱠᱟᱱ ᱛᱮᱢ ᱯᱩᱪᱩᱡ ᱠᱮᱫ ᱢᱤᱭᱟᱹᱧ᱾ ᱤᱡᱽᱡᱚᱛ ᱠᱟ ᱥᱟᱣᱟᱞ ᱦᱮ ᱦᱤᱞᱤ, ᱟᱲᱟᱜ ᱠᱟᱹᱧ ᱢᱮ ᱦᱤᱞᱤ᱾ ᱮᱢᱟᱹᱧᱟᱢ ᱥᱮ ᱵᱟᱝᱟ ᱞᱟᱹᱭ ᱢᱮ? 250 ᱴᱟᱠᱟ ᱵᱚᱫᱚᱞ ᱛᱮ 500 ᱴᱟᱠᱟᱧ ᱮᱢᱟᱢᱟ᱾ 500 ᱮᱢ ᱮᱢᱟᱹᱧᱟ ᱛᱚ? ᱦᱩᱸ, ᱦᱩᱸ, ᱦᱩᱸ᱾ ᱥᱚᱛᱚᱢ ᱞᱟᱹᱭᱮᱫᱼᱟ ᱛᱚ? ᱦᱩᱸ, ᱦᱩᱸ᱾ ᱟᱨ ᱩᱱᱤ ᱟᱯᱮᱭᱤᱡ ᱜᱤᱫᱽᱨᱟᱹ ᱦᱚᱸ ᱟᱞᱚᱢ ᱫᱟᱞᱮᱭᱟ᱾ ᱦᱳᱭ᱾ ᱟᱨ ᱢᱤᱫᱴᱟᱝ ᱠᱟᱛᱷᱟᱧ ᱞᱟᱹᱭᱟ, ᱱᱮᱛᱟᱨ ᱪᱟᱥ ᱫᱤᱱ ᱪᱟᱹᱞᱩᱭᱮᱱᱟ, ᱵᱚᱭᱦᱟ ᱢᱤᱥᱤ ᱠᱚ ᱡᱟᱦᱟᱸᱭ ᱠᱚᱯᱮ ᱟᱸᱡᱚᱢ, ᱢᱤᱫ ᱦᱚᱲ ᱴᱷᱮᱡ ᱠᱷᱚᱡ ᱯᱩᱭᱥᱟᱹ ᱤᱫᱤ ᱠᱟᱛᱮ ᱟᱨ ᱢᱤᱫ ᱦᱚᱲ ᱚᱲᱟᱜ ᱠᱟᱹᱢᱤ ᱫᱚ ᱟᱞᱚ ᱯᱮ ᱥᱮᱱᱚᱜᱼᱟ᱾ ᱡᱟᱦᱟᱸᱭ ᱴᱷᱮᱡ ᱠᱷᱚᱡ ᱯᱩᱭᱥᱟᱹ ᱯᱮ ᱤᱫᱤ ᱠᱟᱜᱼᱟ, ᱩᱱᱠᱩ ᱚᱲᱟᱜ ᱜᱮ ᱥᱮᱱᱚᱜ ᱯᱮ᱾ ᱢᱤᱫᱴᱟᱝ ᱡᱚᱵᱟᱵ ᱫᱚᱦᱚᱭ ᱯᱮ᱾ ᱢᱤᱫ ᱦᱚᱲᱮᱢ ᱦᱩᱣᱟᱭᱟ ᱟᱨ ᱢᱤᱫ ᱦᱚᱲ ᱴᱷᱮᱱᱮᱢ ᱥᱮᱱᱚᱜᱼᱟ, ᱚᱱᱟ ᱫᱚ ᱵᱟᱭ ᱴᱷᱤᱠ ᱠᱟᱱᱟ᱾ ᱴᱷᱤᱠ ᱜᱮᱭᱟ᱾ ᱟᱸᱡᱚᱢ ᱢᱮ, ᱜᱟᱯᱟ ᱥᱮᱛᱟᱜ ᱨᱮᱢ ᱦᱤᱡᱩᱜᱼᱟ ᱤᱧ ᱴᱷᱮᱱ ᱠᱟᱹᱢᱤ᱾ ᱪᱟᱞᱟᱜ ᱟᱹᱧ, ᱤᱠᱟᱹᱧ ᱠᱷᱚᱡᱚᱜ ᱠᱟᱱᱟ ᱦᱤᱞᱤ᱾ ᱯᱩᱭᱥᱟᱹ ᱩᱞᱴᱟᱹ ᱛᱮ ᱟᱢᱮᱢ ᱤᱢᱟᱹᱧᱟ 250᱾ ᱦᱳᱭ, ᱦᱳᱭ᱾ ᱠᱟᱹᱢᱤ ᱦᱚᱸᱢ ᱦᱤᱡᱩᱜᱼᱟ ᱤᱧ ᱴᱷᱮᱱ᱾ ᱤᱡᱽᱡᱚᱛ ᱠᱟ ᱥᱟᱣᱟᱞ ᱦᱮ᱾ ᱤᱡᱽᱡᱚᱛ ᱠᱟ ᱥᱟᱣᱟᱞ᱾ ᱩᱴᱷᱟᱹ ᱢᱮ ᱫᱚ᱾ ᱚᱱᱟ ᱫᱚ ᱵᱟᱢ ᱤᱢᱟᱹᱧᱟ᱾ ᱪᱮᱫᱟᱜ ᱤᱧ ᱮᱢᱟᱢᱟ? ᱩᱴᱷᱟᱹ ᱢᱮ᱾ ᱢᱟ ᱱᱟ᱾